ᱛᱮᱦᱮᱧ ᱫᱚᱵᱚᱱ ᱧᱮᱞᱟ ᱡᱮ ᱨᱚᱵᱤᱱᱫᱨᱚ ᱳᱯᱮᱱ ᱥᱠᱩᱞᱤᱝ ᱨᱮᱱᱟᱜ ᱥᱤᱞᱮᱵᱟᱥ ᱨᱮᱱᱟᱜ ᱡᱟᱦᱟᱸ ᱫᱚ ᱱᱟᱢᱵᱟᱨ ᱯᱮᱴᱟᱨᱱ ᱟᱨ ᱚᱠᱟ ᱞᱮᱠᱟ ᱱᱟᱢᱵᱟᱨ ᱯᱮᱴᱟᱨᱱ ᱢᱮᱱᱟᱜ ᱟᱠᱟᱫᱟ᱾ ᱚᱸᱰᱮ ᱯᱨᱚᱛᱷᱚᱢ ᱨᱮᱵᱚᱱ ᱧᱮᱞᱮᱫ ᱠᱟᱱᱟ ᱡᱮ syllabus and marks division HS Santali, total marks 100, theoretical 80 ᱮᱵᱚᱝ ᱯᱨᱚᱡᱮᱠᱴ 20᱾ ᱡᱟᱦᱟᱸ ᱫᱚ ᱢᱮᱱ ᱜᱟᱱᱚᱜᱼᱟ ᱡᱮ ᱨᱮᱜᱩᱞᱟᱨ ᱛᱮ ᱡᱟᱦᱟᱸᱭ ᱠᱚ ᱯᱟᱲᱦᱟᱜ ᱠᱟᱱᱟ, ᱴᱷᱤᱠ ᱚᱱᱟ ᱞᱮᱠᱟᱜᱮ ᱱᱚᱰᱮ ᱦᱚᱸ ᱡᱟᱦᱟᱸ ᱫᱚ ᱱᱟᱢᱵᱟᱨ ᱨᱮᱱᱟᱜ ᱦᱟᱹᱴᱤᱧ ᱢᱮᱱᱟᱜ ᱟᱠᱟᱫᱟ᱾ 80 ᱱᱟᱢᱵᱟᱨ ᱨᱮᱱᱟᱜ ᱛᱷᱤᱭᱳᱨᱤᱴᱤᱠᱮᱞ ᱦᱩᱭᱩᱜ ᱠᱟᱱᱟ, ᱯᱨᱚᱡᱮᱠᱴ 20 ᱱᱟᱢᱵᱟᱨ᱾ ᱛᱟᱹᱣ ᱨᱮᱦᱚᱸ ᱱᱚᱰᱮ ᱡᱟᱦᱟᱸ ᱯᱨᱳᱡᱽ ᱢᱮᱱᱟᱜ ᱟᱠᱟᱫᱟ, ᱚᱸᱰᱮ ᱠᱷᱚᱱᱟᱜ 15 number, poetry 15 number, drama 10 number, writing in Santali literature 5, writing skill, paragraph, letter writing, short story, ᱚᱱᱟ ᱠᱷᱚᱱᱟᱜ 20 ᱡᱟᱦᱟᱸ ᱛᱟᱦᱮᱱ ᱠᱟᱱᱟ᱾ ᱛᱟᱨᱯᱚᱨᱮ ᱮᱥᱮ ᱵᱟ ᱚᱱᱚᱞ 5 ᱱᱟᱢᱵᱟᱨ ᱟᱨ ᱜᱨᱟᱢᱟᱨ 10 ᱱᱟᱢᱵᱟᱨ᱾ ᱛᱚ ᱱᱚᱣᱟ ᱞᱮᱠᱟᱛᱮ ᱦᱟᱹᱴᱤᱧ ᱢᱮᱱᱟᱜ ᱟᱠᱟᱫᱟ᱾ ᱤᱱᱟᱹ ᱯᱚᱨᱮ ᱡᱩᱫᱤ ᱵᱚᱱ ᱧᱮᱞᱟ ᱯᱨᱚᱡᱮᱠᱴ ᱨᱮ 20 ᱱᱟᱢᱵᱟᱨ, ᱦᱮᱸᱥᱮ᱾ ᱛᱟᱨᱯᱚᱨᱮ ᱞᱟᱛᱟᱨ ᱨᱮ ᱡᱟᱦᱟᱸ ᱠᱚ ᱮᱢ ᱟᱠᱟᱫᱟ, ᱥᱮ ᱢᱮᱱᱫᱚ Santali mythology, history of Santali literature, ᱛᱚ ᱱᱚᱣᱟ ᱠᱚ ᱤᱫᱤ ᱠᱟᱛᱮ ᱦᱚᱸ ᱵᱟᱰᱟᱭ ᱫᱚᱨᱠᱟᱨ ᱠᱟᱱᱟ, ᱥᱮ ᱥᱤᱞᱮᱵᱟᱥ ᱞᱮᱠᱟᱛᱮ ᱠᱚ ᱫᱚᱦᱚ ᱟᱠᱟᱫᱟ, ᱡᱟᱦᱟᱸ ᱫᱚ ᱥᱟᱱᱛᱟᱞᱤ ᱢᱟᱭᱛᱷᱳᱞᱚᱡᱤ ᱵᱟ ᱦᱤᱥᱴᱳᱨᱤ ᱚᱯᱷ ᱥᱟᱱᱛᱟᱞᱤ ᱞᱤᱴᱟᱨᱮᱪᱟᱨ ᱨᱮᱱᱟᱜ ᱥᱟᱦᱤᱛ, ᱦᱮᱸ, ᱱᱮᱥᱱᱟᱞ ᱤᱱᱴᱮᱜᱨᱮᱴ, ᱛᱟᱨᱯᱚᱨᱮ ᱥᱟᱱᱛᱟᱞᱤ ᱥᱤᱱᱮᱢᱟ ᱮᱱᱰ ᱯᱟᱨᱥᱯᱮᱠᱴᱤᱵᱷ, ᱛᱟᱨᱯᱚᱨᱮ ᱤᱱᱰᱤᱭᱟᱱ ᱯᱷᱩᱴᱵᱚᱞ ᱵᱟ ᱠᱨᱤᱠᱮᱴ ᱤᱫᱤ ᱠᱟᱛᱮᱫ, Great Santali Warrior and Indian Freedom Movement, ᱢᱮᱱᱫᱚ ᱡᱟᱦᱟᱸ ᱫᱚ ᱚᱱᱠᱟᱱᱟᱜ ᱥᱟᱱᱛᱟᱞ ᱥᱚᱢᱯᱨᱚᱫᱟᱭ ᱥᱮ ᱡᱟᱹᱛᱤ ᱠᱚ ᱪᱤᱠᱟᱹ ᱢᱤᱫᱴᱟᱝ ᱚᱱᱠᱟᱱᱟᱜ ᱯᱷᱨᱤᱰᱚᱢ ᱢᱩᱵᱷᱢᱮᱱᱴ, ᱢᱮᱱᱫᱚ ᱥᱟᱫᱷᱤᱱᱚᱛᱟ ᱞᱟᱹᱲᱦᱟᱹᱭ ᱨᱮ ᱡᱟᱦᱟᱸ ᱩᱱᱠᱩ ᱠᱚ ᱚᱝᱥᱚᱜᱨᱚᱦᱚᱱ ᱞᱮᱫ ᱛᱟᱦᱮᱸ ᱠᱟᱱᱟ, ᱚᱱᱠᱟᱱ ᱠᱚ, ᱩᱱᱠᱩ ᱤᱫᱤ ᱠᱟᱛᱮᱫ ᱵᱟᱰᱟᱭ ᱦᱩᱭᱩᱜᱼᱟ᱾ ᱛᱟᱨᱯᱚᱨᱮ ᱤᱱᱰᱤᱭᱟᱱ ᱯᱷᱩᱴᱵᱚᱞ ᱵᱟ ᱠᱨᱤᱠᱮᱴ ᱢᱮᱱᱟᱜ ᱟᱠᱟᱫᱟ, ᱚᱱᱟ ᱠᱚᱦᱚᱸ ᱠᱤᱱᱛᱩ ᱵᱷᱟᱨᱚᱛ ᱨᱮᱱᱟᱜ ᱡᱟᱦᱟᱸ, ᱚᱱᱟ ᱠᱚ ᱵᱟᱰᱟᱭ ᱞᱟᱹᱜᱤᱫ ᱛᱮ ᱱᱚᱣᱟ ᱥᱤᱞᱮᱵᱟᱥ ᱨᱮᱠᱚ ᱮᱢ ᱠᱟᱫᱟ᱾ ᱯᱨᱚᱡᱮᱠᱴ ᱨᱮ ᱱᱚᱣᱟ ᱠᱚ ᱯᱨᱚᱡᱮᱠᱴ ᱨᱮᱱᱟᱜ ᱥᱟᱛᱟᱢ ᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱯᱨᱚᱡᱮᱠᱴ 20, ᱛᱟᱨ ᱞᱟᱛᱟᱨ ᱨᱮ ᱚᱱᱟ ᱠᱚ ᱢᱮᱱᱟᱜᱼᱟ ᱪᱷᱚᱴᱤ᱾ ᱛᱚ ᱱᱚᱣᱟ ᱠᱚ ᱢᱩᱫᱽᱨᱮ ᱯᱨᱚᱡᱮᱠᱴ ᱯᱮᱯᱟᱨ ᱡᱟᱦᱟᱸ ᱫᱚ ᱚᱞ ᱦᱩᱭᱩᱜᱼᱟ᱾ ᱡᱟᱭᱦᱳᱠ, ᱱᱤᱛᱚᱜ ᱫᱚ ᱯᱚᱨᱮ ᱵᱚᱱ ᱧᱮᱞ ᱞᱮᱜᱮ ᱛᱷᱤᱭᱳᱨᱤᱴᱤᱠᱮᱞ ᱨᱮᱱᱟᱜ ᱡᱟᱦᱟᱸ ᱠᱚᱥᱪᱮᱱ ᱠᱚ ᱠᱟᱱᱟ, MCQ ᱛᱤᱱᱟᱹᱜ ᱢᱮᱱᱟᱜ ᱟᱠᱟᱫᱟ, ᱚᱸᱰᱮ ᱵᱚᱱ ᱧᱮᱞ ᱫᱟᱲᱮᱭᱟᱜ ᱠᱟᱱᱟ ᱥᱤᱢᱯᱤᱞ ᱠᱚᱥᱪᱮᱱ ᱛᱷᱤᱭᱳᱨᱤᱴᱤᱠᱮᱞ ᱡᱟᱦᱟᱸ ᱫᱚ 80 ᱱᱟᱢᱵᱟᱨ ᱨᱮᱱᱟᱜ ᱞᱟᱹᱭᱮᱫ ᱠᱟᱱᱟ ᱠᱚ᱾ MCQ ᱛᱟᱦᱮᱱ ᱠᱟᱱᱟ 12 ᱤᱱᱴᱩ 1, ᱟᱣᱩᱴ ᱚᱯᱷ 15, ᱯᱨᱳᱡᱽ ᱮᱵᱚᱝ ᱯᱳᱭᱮᱴᱨᱤ, ᱰᱨᱟᱢᱟ, ᱱᱚᱣᱟ ᱢᱮᱥᱟ ᱠᱟᱛᱮᱫ ᱜᱮ ᱛᱟᱦᱮᱱᱟ 15ᱴᱤ, ᱛᱟᱨ ᱢᱚᱫᱽᱫᱷᱮ 12ᱴᱤ ᱚᱞ ᱦᱩᱭᱩᱜᱼᱟ᱾ ᱢᱟᱱᱮ SAQ ᱢᱮᱱᱫᱚ 6 ᱤᱱᱴᱩ 2, ᱟᱣᱩᱴ ᱚᱯᱷ 10, ᱯᱨᱳᱡᱽ, ᱯᱳᱭᱮᱴᱨᱤ, ᱰᱨᱟᱢᱟ᱾ SAQ ᱦᱚᱸ ᱠᱤᱱᱛᱩ ᱱᱚᱝᱠᱟ ᱜᱮ ᱛᱟᱦᱮᱱᱟ, 10ᱴᱤ, ᱛᱟᱨ ᱢᱚᱫᱽᱫᱷᱮ ᱪᱷᱚᱴᱤ ᱨᱮᱱᱟᱜ ᱛᱮᱞᱟ ᱮᱢ ᱦᱩᱭᱩᱜᱼᱟ᱾ ᱥᱚᱨᱴ ᱠᱚᱥᱪᱮᱱ ᱡᱟᱦᱟᱸ ᱫᱚ 9 ᱤᱱᱴᱩ 4, ᱟᱣᱩᱴ ᱚᱯᱷ 10, ᱤᱱᱠᱞᱩᱰᱤᱝ ᱜᱨᱟᱢᱟᱨ᱾ ᱱᱚᱣᱟ ᱨᱮᱦᱚᱸ ᱠᱤᱱᱛᱩ ᱜᱨᱟᱢᱟᱨ ᱢᱮᱥᱟ ᱠᱟᱛᱮᱫ ᱜᱮ 10ᱴᱤ ᱛᱟᱦᱮᱱᱟ᱾ ᱛᱟᱨ ᱢᱚᱫᱽᱫᱷᱮ ᱚᱞ ᱦᱩᱭᱩᱜᱼᱟ ᱯᱩᱱᱭᱟᱹ᱾ ᱯᱩᱱᱭᱟᱹ ᱫᱚ ᱵᱟᱝ, ᱱᱚᱴᱤ ᱚᱞ ᱦᱩᱭᱩᱜᱼᱟ 4 ᱱᱟᱢᱵᱟᱨ ᱨᱮᱱᱟᱜ, ᱦᱮᱸᱥᱮ? 4 ᱱᱟᱢᱵᱟᱨ ᱨᱮᱱᱟᱜ ᱱᱚᱴᱤ ᱚᱞ ᱦᱩᱭᱩᱜᱼᱟ᱾ ᱛᱟᱨᱯᱚᱨᱮ ᱛᱟᱦᱮᱱ ᱠᱟᱱᱟ ᱡᱮ ᱮᱥᱮ ᱴᱟᱭᱤᱯ ᱠᱚᱥᱪᱮᱱ, 5 ᱜᱩᱱᱤᱛᱚ 4 ᱟᱣᱩᱴ ᱚᱯᱷ, ᱦᱮᱸ, as per exam, Bengali to Santali 5, translation Bengali to Santali 5, ᱮᱥᱮ ᱛᱟᱦᱮᱱᱟ 5᱾ ᱱᱚᱣᱟ ᱞᱮᱠᱟᱛᱮ ᱱᱚᱰᱮ ᱡᱟᱦᱟᱸ ᱧᱮᱞ ᱦᱩᱭᱱᱟ ᱡᱮ ᱥᱤᱞᱮᱵᱟᱥ ᱨᱮᱱᱟᱜ ᱦᱟᱹᱴᱤᱧ ᱮᱵᱚᱝ ᱚᱠᱟ ᱠᱷᱚᱱᱟᱜ ᱚᱠᱟ ᱞᱮᱠᱟ ᱛᱤᱱᱟᱹᱜ ᱠᱟᱛᱮ ᱱᱟᱢᱵᱟᱨ ᱮᱵᱚᱝ MCQ, SAQ, short question, ᱛᱟᱨᱯᱚᱨᱮ ᱮᱥᱮ ᱴᱟᱭᱤᱯ ᱠᱚᱥᱪᱮᱱ, ᱚᱱᱟ ᱵᱚᱱ ᱧᱮᱞ ᱠᱮᱫᱟ᱾ ᱤᱱᱟᱹ ᱞᱟᱛᱟᱨ ᱨᱮ ᱵᱚᱱ ᱧᱮᱞᱟ ᱡᱮ ᱱᱚᱣᱟ ᱫᱚ ᱞᱟᱦᱟ ᱫᱤᱱ ᱦᱤᱞᱳᱜ ᱵᱚᱱ ᱵᱟᱰᱟᱭ ᱠᱟᱫᱟ ᱡᱮ ᱪᱮᱫ ᱪᱮᱫ ᱠᱟᱹᱦᱱᱤ, ᱚᱱᱚᱞ, ᱚᱱᱚᱬᱦᱮ, ᱛᱟᱨᱯᱚᱨᱮ ᱜᱨᱟᱢᱟᱴᱤᱠᱮᱞ ᱨᱮᱱᱟᱜ ᱯᱟᱨᱴ᱾ ᱛᱮᱦᱮᱧ ᱫᱚᱵᱚᱱ ᱧᱮᱞᱟ ᱮᱵᱚᱝ ᱡᱟᱦᱟᱸ ᱫᱚ ᱢᱩᱪᱟᱹᱫ ᱨᱮ ᱢᱤᱫᱴᱟᱝ ᱠᱚᱥᱪᱮᱱ, ᱥᱤᱢᱯᱤᱞ ᱠᱚᱥᱪᱮᱱ ᱯᱮᱯᱟᱨ ᱞᱮᱠᱟᱛᱮ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱱᱚᱜᱼᱚᱭ ᱧᱮᱞ ᱛᱟᱵᱚᱱ ᱯᱮ ᱡᱮ ᱥᱮᱢᱯᱮᱞ ᱠᱚᱥᱪᱮᱱ ᱥᱮᱴ 1 ᱥᱟᱱᱛᱟᱞᱤ, 3 ᱜᱷᱚᱱᱴᱟ 15 ᱢᱤᱱᱤᱴ ᱜᱮ ᱯᱚᱨᱤᱠᱠᱷᱟ ᱦᱩᱭᱩᱜᱼᱟ᱾ ᱱᱚᱣᱟ ᱦᱚᱸ ᱯᱷᱩᱞ ᱢᱟᱨᱠ 80 ᱛᱟᱦᱮᱱ ᱠᱟᱱᱟ᱾ ᱛᱚ ᱱᱚᱰᱮ ᱞᱟᱛᱟᱨ ᱨᱮ ᱪᱮᱫ ᱞᱮᱠᱟᱱ ᱠᱚᱥᱪᱮᱱ ᱠᱚ ᱮᱢ ᱟᱠᱟᱫᱟ, ᱟᱵᱚ ᱚᱠᱟ ᱨᱮᱵᱚᱱ ᱡᱟᱹᱛ ᱞᱮᱱᱟ? ᱛᱚ ᱚᱸᱰᱮ ᱠᱩᱠᱞᱤ ᱯᱳᱭᱞᱳ ᱵᱟᱨᱭᱟ ᱯᱮ ᱠᱩᱠᱞᱤ ᱵᱚᱱ ᱧᱮᱞᱟ ᱯᱟᱲᱦᱟᱣ ᱠᱟᱛᱮ, ᱡᱮ ᱵᱟᱪᱷᱟᱣ ᱠᱟᱛᱮ ᱛᱮᱞᱟ ᱚᱞ ᱢᱮ, ᱡᱟᱦᱟᱸ ᱜᱮ 12 ᱜᱚᱴᱟᱝ MCQ 12ᱴᱤ ᱛᱟᱦᱮᱱ ᱠᱟᱱᱟ᱾ ᱚᱠᱟ ᱨᱮᱵᱚᱱ ᱡᱟᱹᱛ ᱞᱮᱱᱟ? ᱥᱟᱥᱟᱝ ᱵᱮᱰᱟ, ᱠᱚᱪ ᱠᱟᱢᱟᱱ, ᱦᱟᱨᱛᱟ ᱵᱩᱨᱩ ᱟᱨ ᱦᱤᱦᱤᱲᱤ ᱯᱤᱯᱤᱲᱤ᱾ ᱛᱚ ᱱᱚᱝᱠᱟ ᱡᱩᱫᱤ ᱵᱚᱱ ᱧᱮᱞᱟ, ᱫᱷᱩᱱᱩ ᱫᱚ ᱫᱚᱵᱟᱴᱤ ᱨᱮ ᱚᱠᱚᱭ ᱥᱟᱞᱟᱜ ᱮ ᱧᱟᱯᱟᱢ ᱞᱮᱱᱟ? ᱠᱟᱹᱨᱩ, ᱥᱟᱱᱟ, ᱫᱷᱩᱱᱤ ᱟᱨ ᱥᱤᱛᱟᱹ᱾ ᱛᱚ ᱱᱚᱝᱠᱟ ᱞᱮᱠᱟᱛᱮ ᱧᱮᱞ ᱛᱟᱵᱚᱱ ᱯᱮ, ᱡᱟᱦᱟᱸ ᱫᱚ MCQ ᱮᱵᱚᱝ ᱵᱚᱱ ᱧᱮᱞ ᱠᱮᱫᱟ ᱱᱚᱰᱮ ᱦᱮᱱᱟᱜ ᱟᱠᱟᱫᱟ 15 ᱜᱚᱴᱟᱝ, ᱡᱟᱦᱟᱸ ᱫᱚ ᱯᱮᱴᱟᱨᱱ ᱨᱮᱵᱚᱱ ᱧᱮᱞ ᱮᱫᱟ 15ᱴᱤ ᱛᱟᱦᱮᱱᱟ, ᱛᱟᱨ ᱢᱚᱫᱽᱫᱷᱮ 12ᱴᱤ ᱨᱮᱱᱟᱜ ᱛᱮᱞᱟ ᱮᱢ ᱦᱩᱭᱩᱜᱼᱟ᱾ ᱤᱱᱟᱹ ᱯᱚᱨᱮ ᱱᱚᱰᱮ ᱧᱮᱞ ᱛᱟᱵᱚᱱ ᱯᱮ ᱡᱮ ᱠᱷᱟᱴᱚ ᱢᱟᱪᱷᱟᱛᱮ ᱛᱮᱞᱟ ᱮᱢ ᱢᱮ, ᱡᱟᱦᱟᱸ ᱜᱮ ᱛᱩᱨᱩᱭ ᱜᱚᱴᱟᱝ, 2 ᱠᱟᱛᱮᱫ᱾ ᱯᱤᱞᱪᱩ ᱦᱟᱲᱟᱢ ᱚᱠᱟᱨᱮ ᱦᱟᱨᱟ ᱞᱮᱱᱟ? ᱚᱠᱚᱭ ᱠᱩᱲᱤ ᱠᱚ ᱱᱟᱢᱟᱞ ᱠᱚ ᱪᱟᱞᱟᱜ ᱠᱟᱱᱟ? ᱪᱮᱫ ᱨᱮᱭᱟᱜ ᱥᱮᱵᱮᱞ ᱥᱚ ᱵᱟᱝ ᱚᱴᱟᱝ ᱫᱚ ᱚᱴᱟᱝ? ᱛᱚ ᱱᱚᱣᱟ ᱞᱮᱠᱟᱛᱮ ᱡᱟᱦᱟᱸ ᱱᱚᱰᱮ ᱵᱚᱱ ᱧᱮᱞ ᱮᱫᱟ ᱡᱮ ᱟᱴᱴᱤ ᱢᱮᱱᱟᱜ ᱟᱠᱟᱫᱟ, ᱛᱟᱨ ᱢᱚᱫᱽᱫᱷᱮ ᱪᱷᱚᱴᱤ ᱠᱩᱠᱞᱤ ᱨᱮᱱᱟᱜ ᱛᱮᱞᱟ ᱮᱢ ᱦᱩᱭᱩᱜᱼᱟ, ᱦᱮᱸᱥᱮ᱾ ᱤᱱᱟᱹ ᱯᱚᱨᱮ 3 ᱱᱟᱢᱵᱟᱨ ᱡᱟᱦᱟᱸ ᱛᱟᱦᱮᱱ ᱠᱟᱱᱟ 4 ᱜᱩᱱᱤᱛᱚ 4 ᱱᱚ 36, ᱢᱮᱱᱫᱚ 4 ᱱᱟᱢᱵᱟᱨ ᱨᱮᱱᱟᱜ ᱠᱩᱠᱞᱤ, ᱦᱩᱰᱤᱧ ᱠᱩᱠᱞᱤ ᱨᱮᱭᱟᱜ ᱛᱮᱞᱟ ᱚᱞ ᱢᱮ, ᱡᱟᱦᱟᱸ ᱜᱮ ᱟᱨᱮ ᱜᱚᱴᱟᱝ᱾ ᱨᱟᱭ ᱠᱟᱠᱲᱟ ᱟᱛᱳ ᱨᱮᱭᱟᱜ ᱡᱟᱹᱯᱩᱫ ᱵᱚᱨᱱᱚᱱ ᱢᱮ᱾ ᱨᱟᱭ ᱠᱟᱠᱲᱟ ᱟᱛᱳ ᱨᱮᱱᱟᱜ ᱡᱟᱦᱟᱸ ᱡᱟᱹᱯᱩᱫ ᱵᱚᱨᱱᱚᱱ ᱨᱮᱱᱟᱜ ᱠᱟᱛᱷᱟ ᱱᱚᱰᱮ ᱞᱟᱹᱭᱮᱫ ᱠᱟᱱᱟᱭ᱾ ᱠᱟᱡᱚᱞ ᱟᱡ ᱵᱟᱵᱟ ᱵᱚᱸᱜᱟ ᱛᱟᱞᱟᱭᱮᱱ ᱛᱟᱭᱚᱢ ᱩᱱᱠᱩᱣᱟᱜ ᱜᱷᱟᱨᱚᱸᱡᱽ ᱨᱮᱭᱟᱜ ᱦᱟᱞᱚᱛ ᱚᱞ ᱢᱮ᱾ ᱡᱟᱭᱦᱳᱠ, ᱱᱚᱰᱮ 4 ᱱᱟᱢᱵᱟᱨ ᱨᱮᱱᱟᱜ ᱠᱩᱠᱞᱤ, 4 ᱱᱟᱢᱵᱟᱨ ᱨᱮᱱᱟᱜ ᱠᱩᱠᱞᱤ ᱱᱚᱴᱤ ᱠᱚᱨᱟᱣ ᱦᱩᱭᱩᱜᱼᱟ᱾ ᱱᱚᱰᱮ ᱡᱩᱫᱤ ᱵᱚᱱ ᱧᱮᱞᱟ, ᱱᱚᱰᱮ ᱠᱤᱱᱛᱩ 13ᱴᱤ ᱮᱢ ᱢᱮᱱᱟᱜ ᱟᱠᱟᱫᱟ, ᱦᱮᱸ ᱥᱮ? ᱱᱚᱜᱼᱚᱭ ᱵᱚᱱ ᱧᱮᱞ ᱫᱟᱲᱮᱭᱟᱜᱼᱟ, 13ᱴᱤ ᱮᱢ ᱢᱮᱱᱟᱜᱼᱟ, ᱛᱟᱨ ᱢᱚᱫᱽᱫᱷᱮ 9ᱴᱤ ᱠᱚᱨᱟᱣ ᱦᱩᱭᱩᱜᱼᱟ᱾ ᱛᱚ ᱠᱚᱛᱚᱠ ᱜᱩᱞᱳ ᱡᱟᱦᱟᱸ ᱵᱟᱹᱲᱛᱤ ᱮᱠᱥᱴᱨᱟ ᱠᱚᱥᱪᱮᱱ ᱠᱚ ᱮᱢ ᱢᱮᱱᱟᱜ ᱟᱠᱟᱫᱟ᱾ ᱤᱱᱟᱹ ᱯᱚᱨᱮ 5 ᱱᱟᱢᱵᱟᱨ ᱨᱮᱱᱟᱜ ᱡᱟᱦᱟᱸ ᱵᱚᱱ ᱧᱮᱞᱮᱫ ᱠᱟᱱᱟ, ᱱᱚᱰᱮ ᱧᱮᱞ ᱯᱮ ᱡᱮ ᱡᱟᱦᱟᱸ ᱜᱮ ᱵᱟᱨᱭᱟ ᱠᱩᱠᱞᱤ ᱨᱮᱭᱟᱜ ᱛᱮᱞᱟ ᱚᱞ ᱢᱮ, ᱵᱷᱟᱵᱽ ᱯᱟᱥᱱᱟᱣ ᱢᱮ᱾ ᱦᱮᱸ, ᱡᱟᱱᱟᱢ ᱟᱭᱳ ᱨᱮᱸᱜᱮᱡ ᱨᱮᱦᱚᱸ ᱩᱱᱤ ᱜᱮᱪᱚᱭ ᱟᱜ ᱛᱟᱵᱟ᱾ ᱛᱟᱯᱚᱨᱮ ᱵᱟᱦᱟ ᱨᱮ ᱱᱮᱣᱛᱟ ᱞᱟᱹᱜᱤᱫ ᱟᱢᱤᱡ ᱜᱟᱛᱮ ᱵᱮᱣᱨᱟ ᱚᱞᱟᱭ ᱢᱮ᱾ ᱛᱟᱯᱚᱨᱮ ᱥᱟᱱᱛᱟᱲᱤ ᱛᱮ ᱛᱚᱨᱡᱚᱢᱟᱭ ᱢᱮ, ᱤᱝᱞᱤᱥ ᱠᱷᱚᱱ ᱥᱟᱱᱛᱟᱲᱤ, ᱡᱟᱦᱟᱸ ᱫᱚ ᱱᱚᱰᱮ ᱢᱮᱱᱟᱜ ᱟᱠᱟᱫᱟ᱾ ᱤᱱᱟᱹ ᱯᱚᱨᱮ ᱢᱩᱪᱟᱹᱫ ᱨᱮ ᱡᱟᱦᱟᱸ ᱵᱚᱱ ᱧᱮᱞ ᱮᱫᱟ ᱡᱮ ᱡᱟᱦᱟᱸ ᱜᱮ ᱢᱤᱫᱴᱟᱝ ᱜᱟᱱᱟᱝ ᱚᱞ ᱢᱮ, ᱵᱟᱦᱟ, ᱥᱚᱨᱦᱟᱭ, ᱠᱟᱨᱟᱢ, ᱱᱚᱣᱟ ᱯᱮᱭᱟ ᱠᱚ ᱢᱩᱫᱽᱨᱮ ᱢᱤᱫᱴᱟᱝ ᱨᱚᱪᱚᱱᱟ ᱡᱟᱦᱟᱸ ᱵᱚᱱ ᱞᱟᱹᱭᱟ, ᱥᱮ ᱚᱱᱚᱞ ᱜᱟᱱᱟᱝ ᱚᱞ ᱨᱮᱭᱟᱜ 10 ᱱᱟᱢᱵᱟᱨ ᱛᱟᱦᱮᱱᱟ᱾ ᱛᱚ ᱱᱚᱣᱟ ᱛᱟᱦᱮᱸ ᱠᱟᱱᱟ ᱛᱮᱦᱮᱧᱟᱜ ᱡᱟᱦᱟᱸ ᱩᱪᱪᱚ ᱢᱟᱫᱽᱫᱷᱚᱢᱤᱠ, the West Bengal Council Rabindra Open Schooling Santali subject ᱨᱮᱱᱟᱜ ᱡᱟᱦᱟᱸ ᱫᱚ ᱥᱮᱢᱯᱮᱞ ᱠᱚᱥᱪᱮᱱ ᱵᱚᱱ ᱧᱮᱞ ᱠᱮᱫᱟ, ᱮᱵᱚᱝ ᱱᱚᱣᱟᱛᱮ ᱡᱟᱦᱟᱸᱭ ᱠᱚ ᱯᱟᱲᱦᱟᱜᱼᱟ ᱩᱱᱠᱩᱣᱟᱜ ᱱᱚᱣᱟ ᱵᱟᱰᱟᱭ ᱞᱟᱹᱠᱛᱤ ᱠᱟᱱ ᱛᱟᱠᱚᱣᱟ᱾ ᱚᱱᱟ ᱞᱮᱠᱟᱛᱮ ᱵᱷᱤᱰᱤᱭᱳ ᱛᱟᱞᱟᱛᱮ ᱟᱯᱮ ᱠᱚᱴᱷᱮᱱ ᱤᱧ ᱥᱟᱢᱟᱝ ᱥᱚᱫᱚᱨ ᱠᱮᱫᱟ᱾ ᱢᱟ ᱮᱱᱠᱷᱟᱱ ᱮᱨᱯᱚᱨᱮ ᱡᱟᱦᱟᱸ ᱞᱟᱹᱭ ᱦᱩᱭᱩᱜ ᱠᱟᱱ ᱛᱟᱦᱮᱸ ᱠᱟᱱᱟ ᱡᱮ ᱢᱟᱫᱽᱫᱷᱚᱢᱤᱠ ᱨᱮᱱᱟᱜ ᱦᱚᱸ, ᱡᱮ ᱱᱤᱭᱟᱹ ᱯᱚᱨᱚᱵᱚᱨᱛᱤ ᱵᱷᱤᱰᱤᱭᱳ ᱨᱮ ᱟᱯᱮᱧ ᱩᱫᱩᱜ ᱥᱚᱫᱚᱨ ᱟᱯᱮᱭᱟ ᱡᱮ ᱢᱟᱫᱽᱫᱷᱚᱢᱤᱠ ᱮᱵᱚᱝ ᱩᱪᱪᱚ ᱢᱟᱫᱽᱫᱷᱚᱢᱤᱠ ᱨᱮ ᱠᱤᱱᱛᱩ ᱵᱟᱱᱟᱨ ᱨᱮᱜᱮ ᱠᱤᱱᱛᱩ ᱥᱟᱱᱛᱟᱞᱤ ᱛᱮ ᱨᱚᱵᱤᱱᱫᱨᱚ ᱳᱯᱮᱱ ᱥᱠᱩᱞᱤᱝ ᱨᱮ ᱥᱟᱱᱛᱟᱞᱤ ᱥᱤᱞᱮᱵᱟᱥ ᱮᱵᱚᱝ ᱚᱱᱟ ᱨᱮᱱᱟᱜ ᱦᱚᱸ ᱠᱚᱥᱪᱮᱱ ᱯᱮᱯᱟᱨ ᱤᱧ ᱯᱚᱨᱮᱨ ᱵᱷᱤᱰᱤᱭᱳ ᱨᱤᱧ ᱟᱹᱜᱩᱭᱟ᱾